ᱦᱮᱞᱳ, ᱡᱚᱛᱚ ᱠᱚ ᱡᱚᱦᱟᱨ᱾ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱤᱧ ᱟᱯᱮᱧ ᱩᱫᱩᱜ ᱟᱯᱮᱭᱟ ᱟᱞᱮᱭᱟᱜ ᱠᱟᱹᱴᱤᱡ ᱢᱟᱪᱷᱟ ᱠᱤᱪᱮᱱ ᱜᱟᱨᱰᱮᱱ᱾ ᱚᱸᱰᱮ ᱠᱩᱪ ᱠᱩᱪ ᱥᱚᱵᱽᱡᱤ ᱞᱮ ᱞᱟᱜᱟᱣ ᱠᱟᱫᱟ᱾ ᱛᱚ ᱟᱨᱦᱚᱸ ᱱᱚᱜᱼᱚᱭ ᱚᱱᱟ ᱞᱟᱹᱜᱤᱫ ᱜᱮ ᱟᱨ ᱯᱷᱟᱹᱛᱭᱟᱹ ᱦᱚᱸᱧ ᱥᱟᱵ ᱠᱟᱫᱟ, ᱚᱸᱰᱮ ᱠᱷᱚᱡ ᱟᱲᱟᱜ ᱤᱧ ᱥᱤᱫ ᱟᱹᱜᱩᱭ ᱞᱟᱹᱜᱤᱫ᱾ ᱟᱨ ᱟᱯᱮ ᱦᱚᱸᱧ ᱩᱫᱩᱜ ᱟᱯᱮᱭᱟ ᱪᱮᱫ ᱠᱚᱞᱮ ᱨᱚᱦᱚᱭ ᱠᱟᱜᱼᱟ᱾ ᱛᱚ ᱪᱚᱞᱚ ᱚᱸᱰᱮ ᱵᱚ ᱥᱮᱱ ᱞᱮᱱ ᱜᱮ᱾ ᱛᱟᱦᱞᱮ ᱟᱞᱮᱭᱟᱜ ᱚᱱᱟ ᱠᱤᱪᱮᱱ ᱜᱟᱨᱰᱮᱱ ᱱᱚᱸᱰᱮ ᱰᱮᱡ ᱰᱮᱡ ᱡᱟᱭᱜᱟ ᱨᱮ ᱢᱮᱱᱟᱜᱼᱟ᱾ ᱳᱭ ᱧᱮᱞ ᱯᱮ, ᱟᱨ ᱱᱚᱣᱟ ᱫᱚ ᱠᱟᱱᱟ ᱞᱟᱞ ᱥᱟᱠ, ᱦᱟᱲᱟᱢᱚᱜ ᱠᱟᱱᱟ, ᱵᱟᱞᱮ ᱡᱚᱢ ᱪᱟᱵᱟ ᱫᱟᱲᱮᱭᱟᱫᱟ ᱤᱱᱟᱹ ᱛᱷᱚᱲᱟ ᱜᱟᱱ ᱦᱚᱸ᱾ ᱟᱨ ᱟᱹᱰᱤ ᱠᱤᱭᱩᱴ ᱠᱤᱭᱩᱴ ᱚᱱᱮ ᱡᱟᱱᱟᱢᱚᱜ ᱞᱟᱹᱴᱩᱜ ᱠᱟᱱᱟ ᱦᱟᱸᱜ, ᱚᱱᱮ ᱤᱭᱟᱹ ᱯᱷᱩᱞ ᱜᱚᱵᱷᱤ᱾ ᱵᱟᱨ ᱯᱮ ᱫᱷᱟᱣ ᱰᱟᱝᱨᱟ ᱠᱚ ᱡᱚᱢ, ᱰᱟᱝᱨᱟᱧ ᱢᱮᱱᱫᱟ, ᱢᱮᱨᱚᱢ ᱠᱚ ᱵᱚᱞᱚᱭᱮᱱᱟ, ᱛᱚ ᱩᱱᱟᱹᱜ ᱵᱟᱝ ᱤᱭᱟᱹ ᱞᱮᱱᱟ᱾ ᱦᱟᱱᱮ ᱱᱚᱣᱟ ᱠᱷᱚᱡ ᱫᱚ ᱵᱷᱩᱴᱩᱜ ᱨᱟᱠᱟᱵᱚᱜ ᱠᱟᱱᱟ᱾ ᱟᱨ ᱱᱚᱜᱼᱚᱭ ᱱᱚᱛᱮ ᱨᱮ ᱵᱮᱜᱟᱱ, ᱴᱚᱢᱟᱴᱚᱨ ᱠᱚ ᱵᱟᱦᱟ ᱮᱦᱚᱵᱚᱜ ᱠᱟᱱᱟ ᱦᱟᱸᱜ᱾ ᱱᱚᱰᱮ ᱵᱟᱸᱫᱷᱟ ᱜᱚᱵᱷᱤ, ᱱᱚᱣᱟ ᱦᱚᱸ ᱯᱚᱴᱚᱢ ᱮᱦᱚᱵᱚᱜ ᱠᱟᱱᱟ᱾ ᱢᱟᱱᱮ ᱟᱹᱰᱤ ᱯᱟᱠᱠᱟ᱾ ᱱᱚᱣᱟ ᱵᱟᱨ ᱫᱷᱟᱣ ᱢᱮᱨᱚᱢ ᱠᱚ ᱡᱚᱢ ᱠᱮᱫᱟ, ᱚᱱᱟᱛᱮ ᱩᱱᱟᱹᱜ ᱞᱮᱴ ᱮᱱᱟ᱾ ᱚᱱᱛᱮ ᱨᱮ ᱵᱮᱜᱟᱱ ᱦᱚᱸ ᱞᱟᱹᱴᱩᱜ ᱠᱟᱱᱟ ᱦᱟᱸᱜ᱾ ᱟᱨ ᱱᱚᱜᱼᱚᱭ ᱯᱟᱞᱟᱠ ᱟᱲᱟᱜ, ᱱᱚᱣᱟ ᱦᱚᱸ ᱪᱟᱵᱟᱜ ᱠᱟᱱᱟ ᱦᱟᱸᱜ ᱱᱤᱛᱚᱜ ᱫᱚ᱾ ᱱᱚᱣᱟ ᱜᱮ ᱱᱤᱛᱚᱜ ᱤᱧ ᱥᱤᱫᱟ᱾ ᱚᱱᱛᱮ ᱨᱮ ᱛᱷᱚᱲᱟ ᱜᱟᱱ ᱫᱷᱟᱹᱱᱤᱭᱟ, ᱟᱨ ᱦᱟᱱᱮ ᱦᱟᱸᱰᱮ ᱛᱷᱚᱲᱟ ᱜᱟᱱ ᱪᱟᱱᱟ ᱵᱟᱦᱟᱣ ᱠᱟᱱᱟ᱾ ᱱᱚᱣᱟ ᱫᱚ ᱦᱟᱸᱜ ᱡᱚᱢ ᱦᱩᱭᱩᱜᱼᱟ, ᱪᱟᱱᱟ ᱜᱟᱫᱟᱨ ᱟᱹᱣᱨᱤᱭᱟᱜᱼᱟ᱾ ᱚᱸᱰᱮ ᱪᱟᱣᱞᱮ ᱢᱟᱹᱨᱤᱪ, ᱱᱤᱛᱚᱜ ᱫᱚ ᱱᱚᱣᱟ ᱫᱚ ᱟᱹᱣᱨᱤᱭᱟᱜᱼᱟ, ᱦᱟᱱᱮ ᱠᱟᱹᱴᱤᱡ ᱠᱟᱹᱴᱤᱡ ᱡᱚ ᱠᱟᱱᱟ, ᱟᱹᱣᱨᱤ ᱵᱟᱦᱟᱜ ᱞᱟᱹᱜᱤᱫ ᱚᱱᱟ ᱫᱚ᱾ ᱚᱸᱰᱮ ᱛᱟᱞᱮ ᱠᱟᱨᱤ ᱯᱟᱛᱟ᱾ ᱟᱨ ᱱᱚᱸᱰᱮ ᱯᱩᱨᱟᱹ ᱮᱠᱫᱚᱢ ᱰᱟᱝᱨᱟ ᱠᱚ ᱡᱚᱢᱮᱫ ᱠᱟᱱ ᱛᱟᱞᱮᱭᱟ᱾ ᱚᱱᱮ ᱱᱚᱜᱼᱚᱭ ᱚᱱᱟ ᱞᱤᱪᱤ ᱫᱟᱨᱮ ᱛᱟᱦᱮᱸ ᱠᱟᱱᱟ, ᱚᱱᱟ ᱚᱱᱮ ᱠᱚ ᱡᱚᱢ ᱴᱷᱩᱴᱠᱟᱹ ᱠᱮᱫᱟ᱾ ᱦᱟᱱᱛᱮ ᱠᱷᱚᱡ ᱠᱚ ᱡᱟᱯᱟᱜᱚᱜᱼᱟ ᱟᱨ ᱠᱚ ᱡᱚᱢᱟ᱾ ᱚᱸᱰᱮ ᱥᱟᱹᱯᱨᱤ ᱫᱟᱨᱮ ᱟᱨ ᱦᱟᱱᱮ ᱩᱞ ᱫᱟᱨᱮ᱾ ᱯᱟᱞᱚᱠ ᱟᱲᱟᱜ᱾ ᱯᱟᱠᱠᱟ ᱵᱤᱱᱟᱹ ᱠᱷᱟᱫ ᱣᱟᱞᱟ, ᱮᱠᱫᱚᱢ ᱚᱨᱜᱮᱱᱤᱠ ᱠᱟᱱᱟ ᱱᱚᱣᱟ ᱫᱚ᱾ ᱱᱚᱜᱼᱚᱭ ᱞᱤᱧ ᱥᱤᱫ ᱠᱮᱫᱟᱞᱤᱧ᱾ ᱟᱨ ᱱᱚᱣᱟ ᱨᱮ ᱵᱷᱟᱹᱛᱩ ᱟᱲᱟᱜ ᱢᱮᱥᱟᱞ ᱠᱟᱛᱮ ᱩᱛᱩ ᱦᱩᱭᱩᱜᱼᱟ᱾ ᱱᱤᱛᱚᱜ ᱫᱚ ᱱᱚᱣᱟ ᱱᱟᱠᱷᱟ ᱨᱮᱭᱟᱜ ᱞᱤᱧ ᱩᱫᱩᱜ ᱟᱯᱮᱭᱟ ᱪᱮᱫ ᱠᱚ ᱢᱮᱱᱟᱜ ᱛᱟᱞᱮᱭᱟ ᱱᱚᱣᱟ ᱨᱮ᱾ ᱢᱟᱱᱮ ᱦᱟᱱᱟ ᱱᱟᱠᱷᱟ, ᱚᱲᱟᱜ ᱠᱷᱚᱡ ᱫᱩᱣᱟᱹᱨ ᱦᱟᱱᱟ ᱟᱲᱮ, ᱟᱨ ᱱᱚᱣᱟ ᱨᱮᱞᱮ ᱨᱚᱦᱚᱭ ᱠᱟᱜᱼᱟ ᱚᱸᱰᱮ᱾ ᱦᱮᱸ? ᱚᱱᱟ ᱱᱚᱣᱟ ᱱᱟᱠᱷᱟ ᱨᱮᱭᱟᱜ ᱢᱟᱱᱮ ᱜᱚᱥᱚ ᱜᱚᱥᱚ ᱵᱟᱝ, ᱦᱟᱱᱮ ᱫᱟᱜ ᱵᱟᱹᱠᱤᱱ ᱫᱩᱞ ᱫᱟ ᱡᱟᱹᱱᱤᱡ ᱚᱱᱟᱛᱮ᱾ ᱦᱟᱱᱮ ᱚᱱᱟ ᱢᱟ ᱯᱩᱨᱟᱹ ᱜᱚᱥᱚ ᱟᱠᱟᱱ᱾ ᱦᱟᱱᱟ ᱱᱟᱠᱷᱟ ᱫᱚᱭ ᱫᱩᱞ ᱟᱠᱟᱜᱼᱟ, ᱦᱟᱝ? ᱱᱚᱣᱟ ᱱᱟᱠᱷᱟ ᱫᱚ ᱵᱟᱭ ᱫᱩᱞ ᱫᱟ᱾ ᱚᱸᱰᱮ ᱱᱤᱢᱵᱩ, ᱟᱨ ᱱᱚᱣᱟ ᱱᱤᱢᱵᱩ ᱫᱚ ᱛᱤᱥ ᱪᱚ ᱡᱚᱜ ᱛᱟᱞᱮᱭᱟ, ᱠᱟᱵᱷᱤ ᱵᱟᱝ ᱡᱚ ᱞᱮᱜᱟᱣ ᱠᱟᱱᱟ, ᱦᱩᱭᱱᱟ 3 ᱵᱚᱪᱷᱚᱨ᱾ ᱮᱲᱮ ᱠᱮᱫ ᱞᱮᱠᱚ ᱵᱟᱝ ᱫᱚ ᱪᱮᱫ᱾ ᱟᱨ ᱜᱟᱡᱚᱨ, ᱜᱟᱡᱚᱨ ᱚᱱᱮ ᱚᱱᱠᱟ ᱠᱚ ᱨᱚᱦᱚᱭ ᱠᱮᱫ ᱛᱟᱞᱮᱭᱟ᱾ ᱢᱮᱛᱟᱜ ᱠᱚᱣᱟᱹᱧ, "ᱨᱚᱦᱚᱭ ᱜᱚᱫ ᱠᱟᱜ ᱯᱮ", ᱛᱚ ᱚᱱᱮ ᱮᱠᱫᱚᱢ ᱜᱮᱛᱮ ᱜᱮᱛᱮ᱾ ᱟᱨᱮ ᱵᱟᱦ, ᱦᱳᱭ, ᱫᱤᱫᱤ ᱞᱟᱹᱭᱫᱟ ᱠᱩᱲᱪᱟᱹ ᱦᱚᱸ ᱡᱚᱭᱮᱱ ᱛᱟᱞᱮᱭᱟ᱾ ᱦᱮᱸ, ᱦᱟᱱᱮ ᱦᱟᱝ᱾ ᱥᱟᱞᱮ ᱟᱭᱢᱟ ᱰᱷᱮᱨ ᱜᱮᱫᱚ᱾ ᱡᱚ ᱠᱟᱱᱟ? ᱦᱮᱸ, ᱚᱱᱛᱮ ᱨᱮ ᱦᱮᱸᱪᱮ᱾ ᱦᱟᱱᱮ, ᱣᱟᱣ, ᱡᱚᱭᱮᱱ ᱛᱟᱞᱮᱭᱟ ᱦᱟᱱᱮ᱾ ᱚᱱᱛᱮ ᱨᱮᱦᱚᱸ᱾ ᱣᱟ, ᱟᱭᱢᱟ ᱰᱷᱮᱨ ᱡᱚᱭᱮᱱᱟ, ᱟᱭᱢᱟ ᱰᱷᱮᱨ᱾ ᱡᱚᱢ ᱦᱩᱭᱩᱜᱼᱟ ᱱᱤᱛᱚᱜ ᱫᱚ᱾ ᱱᱚᱣᱟ ᱱᱟᱠᱷᱟ ᱫᱚ ᱦᱮᱱᱟᱜ᱾ ᱩᱱᱟᱹᱜ ᱢᱚᱡᱽ ᱱᱚᱣᱟ ᱴᱟᱢᱟᱴᱟᱨ ᱨᱮᱭᱟᱜ ᱥᱮᱱᱴ ᱦᱤᱡᱩᱜ ᱠᱟᱱᱟ, ᱵᱟᱯ ᱨᱮ᱾ ᱟᱹᱰᱤ ᱥᱤᱵᱤᱞ ᱥᱚᱜ ᱠᱟᱱᱟ ᱱᱤᱛ ᱠᱷᱚᱡ ᱜᱮ᱾ ᱦᱮᱸ, ᱱᱚᱰᱮ ᱦᱚᱸ ᱯᱷᱩᱞ ᱜᱚᱵᱷᱤ ᱢᱮᱱᱟᱜᱼᱟ, ᱯᱷᱩᱞ ᱜᱚᱵᱷᱤ᱾ ᱟᱨ ᱴᱟᱢᱟᱴᱟᱨ᱾ ᱟᱨᱮ ᱣᱟ, ᱱᱚᱣᱟ ᱱᱟᱠᱷᱟ ᱨᱮᱭᱟᱜ ᱫᱚ ᱞᱟᱹᱴᱩ ᱞᱟᱹᱴᱩ ᱜᱮ ᱤᱭᱟᱹ ᱟᱠᱟᱱ ᱛᱟᱵᱚᱱᱟ᱾ ᱢᱟᱱᱮ, ᱟᱹᱰᱤ ᱢᱚᱡᱽ, ᱟᱹᱰᱤ ᱠᱩᱥᱤ᱾ ᱟᱭᱢᱟ ᱫᱤᱱ ᱠᱷᱚᱱ ᱵᱟᱹᱧ ᱩᱭᱩᱝ ᱵᱟᱲᱟ ᱟᱠᱟᱫ ᱛᱟᱦᱮᱱᱟ, ᱛᱮᱦᱮᱧ ᱧᱮᱞᱮᱫ ᱠᱷᱟᱱ᱾